ᱢᱟ ᱥᱟᱱᱟᱢ ᱠᱚᱜᱮ ᱡᱚᱦᱟᱨ᱾ ᱢᱟ ᱡᱚᱦᱟᱨ᱾ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱡᱟᱣ ᱞᱮᱠᱟᱜᱮ ᱛᱮᱦᱮᱧ ᱦᱚᱸ ᱱᱟᱣᱟ ᱢᱤᱫᱴᱟᱝ ᱠᱩᱠᱞᱤ ᱛᱮᱞᱟ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱫᱚ ᱛᱮᱦᱮᱧ ᱫᱚ ᱠᱩᱠᱞᱤ ᱛᱮᱞᱟ ᱟᱠᱷᱲᱟ ᱨᱮ ᱦᱟᱸᱜ ᱠᱷᱟᱱ ᱠᱩᱠᱞᱤ ᱧᱮᱧᱮᱞᱤᱭᱟᱹ ᱠᱚ ᱱᱚᱝᱠᱟ ᱠᱚ ᱠᱩᱠᱞᱤ ᱠᱚ ᱫᱚᱦᱚ ᱟᱠᱟᱫ ᱛᱟᱵᱚᱱᱟ ᱡᱮ ᱵᱟᱵᱩᱞᱟᱞ ᱦᱮᱢᱵᱨᱚᱢ ᱠᱩᱠᱞᱤ ᱫᱚᱦᱚ ᱟᱠᱟᱫᱟᱭ, ᱜᱚᱢᱠᱮ, ᱱᱟᱣᱟ ᱵᱟᱹᱦᱩ ᱡᱟᱶᱟᱭ ᱞᱚᱴᱟ ᱥᱮ ᱴᱷᱤᱞᱤ ᱯᱩᱠᱷᱨᱤ ᱫᱟᱜ ᱨᱮ ᱪᱮᱫᱟᱜ ᱠᱚ ᱵᱚᱱ ᱩᱠᱩ ᱦᱚᱪᱚ ᱠᱚᱣᱟ? ᱱᱚᱜᱼᱚ ᱱᱟ ᱵᱟᱠᱷᱨᱟ ᱛᱮᱢ ᱞᱟᱹᱭ ᱛᱟᱵᱚᱱᱟ᱾ ᱟᱫᱚ ᱞᱚᱴᱟ ᱫᱚ ᱱᱟᱦᱟᱜ ᱵᱟᱝᱟ, ᱴᱷᱤᱞᱤ ᱜᱮ᱾ ᱴᱷᱤᱞᱤ ᱜᱮ᱾ ᱦᱳᱭ, ᱟᱫᱚ ᱚᱠᱚᱭ ᱫᱚᱠᱚ ᱞᱟᱹᱭᱟ ᱥᱟᱹᱜᱩᱱ ᱴᱷᱤᱞᱤ, ᱟᱨ ᱚᱠᱚᱭ ᱫᱚᱠᱚ ᱞᱟᱹᱭᱟ ᱥᱟᱹᱜᱩᱱ ᱪᱩᱠᱟᱹᱜ᱾ ᱟᱪᱪᱷᱟ᱾ ᱟᱫᱚ ᱱᱚᱣᱟ ᱫᱚ ᱱᱟᱦᱟᱜ ᱦᱟᱱᱮ ᱡᱟᱦᱟᱸ ᱵᱚᱱ ᱫᱤᱯᱤᱞ ᱞᱮᱫ ᱫᱚ, ᱫᱟᱜ ᱩᱞ ᱰᱟᱹᱣᱨᱟᱹᱜ ᱠᱤᱱ ᱤᱨᱪᱤᱭᱮᱱ ᱛᱟᱦᱮᱸ ᱫᱚ, ᱦᱳᱭ, ᱚᱱᱟᱴᱟᱜ ᱠᱟᱱ ᱜᱮᱭᱟ ᱯᱟᱞᱮᱱ ᱱᱟᱦᱟᱜ᱾ ᱟᱪᱪᱷᱟ᱾ ᱟᱫᱚ ᱱᱚᱣᱟ ᱨᱮᱱᱟᱜ ᱡᱟᱦᱟᱸ ᱩᱠᱩ ᱠᱟᱛᱷᱟ, ᱪᱮᱫᱟᱜ ᱠᱚ ᱩᱠᱩᱭᱟ, ᱚᱱᱟ ᱯᱟᱸᱡᱟ ᱦᱩᱭᱱᱟ ᱡᱮ ᱱᱚᱣᱟ ᱫᱚ ᱩᱱᱠᱤᱱ ᱛᱟᱞᱟᱨᱮ ᱢᱤᱫᱴᱟᱝ ᱥᱩᱞᱩᱠ ᱥᱟᱹᱜᱟᱹᱭ ᱟᱹᱜᱩ ᱨᱮᱱᱟᱜ ᱯᱚᱱᱛᱷᱟ ᱠᱟᱱᱟ᱾ ᱟᱪᱪᱷᱟ, ᱟᱪᱪᱷᱟ᱾ ᱟᱫᱚ ᱚᱱᱮ ᱱᱟᱦᱟᱜ ᱥᱮᱫᱟᱭᱟᱜ ᱟᱹᱨᱤᱪᱟᱹᱞᱤ ᱢᱟ ᱱᱚᱝᱠᱟᱱᱟ ᱡᱮ ᱟᱭᱳ ᱵᱟᱵᱟ ᱠᱚ ᱪᱟᱞᱟᱜᱼᱟ ᱵᱟᱹᱦᱩ ᱧᱮᱞ, ᱟᱨ ᱱᱚᱛᱮ ᱠᱷᱚᱱ ᱟᱭᱳ ᱵᱟᱵᱟ ᱠᱚ ᱪᱟᱞᱟᱜᱼᱟ ᱡᱟᱶᱟᱭ ᱧᱮᱞ᱾ ᱡᱟᱶᱟᱭ ᱧᱮᱞ᱾ ᱟᱫᱚ ᱵᱟᱹᱦᱩ ᱟᱨ ᱡᱟᱶᱟᱭ ᱫᱚ ᱵᱟᱹᱠᱤᱱ ᱧᱮᱯᱮᱞᱟ᱾ ᱟᱪᱪᱷᱟ᱾ ᱩᱱᱫᱚ ᱟᱭᱳ ᱵᱟᱵᱟᱣᱟᱜ ᱠᱩᱥᱤ, ᱟᱭᱳ ᱵᱟᱵᱟᱣᱟᱜ ᱨᱟᱡᱟ ᱨᱟᱹᱡᱤ, ᱟᱭᱳ ᱵᱟᱵᱟᱣᱟᱜ ᱯᱟᱹᱛᱭᱟᱹᱣ ᱜᱮ ᱦᱩᱭᱩᱜ ᱠᱟᱱᱟ᱾ ᱠᱚᱲᱟ ᱠᱩᱲᱤ ᱫᱚ ᱧᱮᱯᱮᱞ ᱧᱟᱯᱟᱢ ᱨᱮᱱᱟᱜ ᱠᱳᱱᱳ ᱯᱨᱚᱭᱳᱡᱚᱱ ᱥᱮ ᱫᱚᱨᱠᱟᱨ ᱵᱟᱝ ᱛᱟᱦᱮᱸ ᱩᱱ ᱵᱤᱫᱟᱹᱞ ᱫᱚ᱾ ᱟᱪᱪᱷᱟ᱾ ᱟᱫᱚ ᱛᱟᱦᱚᱞᱮ ᱵᱟᱯᱞᱟ ᱦᱮᱡ ᱠᱟᱛᱮ ᱦᱟᱸᱜ ᱛᱩᱯᱩᱱ ᱢᱟ ᱪᱟᱞᱟᱜ ᱜᱮ ᱦᱩᱭᱩᱜᱼᱟ᱾ ᱟᱫᱚ ᱪᱮᱫ ᱞᱮᱠᱟ ᱠᱤᱱ ᱪᱟᱞᱟᱜᱼᱟ ᱛᱩᱯᱩᱱ ᱦᱟᱸᱜ? ᱟᱫᱚ ᱚᱱᱟᱛᱮ ᱩᱱᱠᱩ ᱦᱤᱞᱤ ᱛᱮᱫ ᱛᱮᱠᱚ ᱜᱮ ᱛᱩᱯᱩᱱ ᱠᱚ ᱤᱫᱤ ᱠᱤᱱᱟ ᱦᱮᱢ ᱠᱟᱛᱮ, ᱜᱷᱚᱲᱟ ᱠᱟᱛᱮ᱾ ᱟᱪᱪᱷᱟ᱾ ᱦᱤᱞᱤ ᱛᱮᱫ ᱛᱮᱠᱚ ᱫᱚ ᱡᱟᱶᱟᱭ ᱠᱚᱲᱟ ᱠᱚ ᱦᱮᱢᱮᱭᱟ᱾ ᱟᱨ ᱵᱟᱝ, ᱵᱟᱹᱦᱩ ᱠᱩᱲᱤ ᱠᱚ ᱦᱮᱢᱮᱭᱟ, ᱟᱨ ᱛᱮᱧᱟᱛ ᱛᱮᱫ ᱫᱚ ᱱᱟᱦᱟᱜ ᱡᱟᱶᱟᱭ ᱠᱚᱲᱟᱭ ᱜᱷᱚᱲᱟᱭᱟ᱾ ᱜᱷᱚᱲᱟᱭᱟ᱾ ᱟᱫᱚ ᱱᱚᱣᱟ ᱫᱚ ᱟᱹᱰᱤ ᱡᱟᱭᱜᱟ ᱨᱮ ᱟᱹᱰᱤ ᱨᱚᱠᱚᱢ ᱟᱹᱨᱤ ᱢᱮᱱᱟᱜᱼᱟ, ᱚᱠᱟ ᱨᱮᱫᱚ ᱠᱚᱲᱟ ᱦᱚᱯᱚᱱ ᱫᱚ ᱵᱟᱠᱚ ᱪᱟᱞᱟᱜᱼᱟ᱾ ᱟᱪᱪᱷᱟ, ᱟᱪᱪᱷᱟ᱾ ᱦᱤᱞᱤ ᱛᱮᱠᱚ ᱠᱚ ᱦᱮᱢ ᱠᱟᱛᱮ ᱠᱚ ᱤᱫᱤ ᱠᱚᱣᱟ, ᱱᱚᱝᱠᱟ ᱦᱚᱸ ᱧᱮᱞ ᱟᱠᱟᱱ ᱜᱮᱭᱟ᱾ ᱟᱫᱚ ᱡᱟᱦᱟᱸᱭ ᱠᱚ ᱪᱟᱞᱟᱣᱮᱱ, ᱟᱫᱚ ᱢᱚᱴᱟᱢᱩᱴᱤ ᱵᱟᱹᱦᱩ ᱡᱟᱶᱟᱭ ᱛᱩᱯᱩ ᱟᱹᱜᱩ ᱦᱩᱭᱩᱜᱼᱟ᱾ ᱯᱳᱭᱞᱳ ᱛᱩᱯᱩ ᱛᱚ᱾ ᱛᱟᱦᱞᱮ ᱚᱱᱮ ᱚᱱᱟ ᱛᱩᱯᱩ ᱨᱮ ᱚᱸᱰᱮ ᱫᱚ ᱜᱟᱱᱚᱜ ᱥᱟᱹᱜᱟᱹᱭ ᱦᱚᱲ ᱜᱮᱠᱚ ᱛᱟᱦᱮᱱᱟ, ᱮᱴᱟᱜ ᱫᱚ ᱵᱟᱠᱚ ᱛᱟᱦᱮᱱᱟ᱾ ᱟᱫᱚ ᱩᱱᱤ ᱦᱟᱸᱜ ᱠᱚᱲᱟ ᱠᱚ ᱢᱮᱛᱟᱭᱟ, "ᱢᱟ ᱟᱢ ᱩᱠᱩᱭ ᱢᱮ, ᱧᱟᱛᱟᱧ ᱮᱨᱟᱭ ᱯᱟᱸᱡᱟ ᱧᱟᱢᱟ᱾" ᱟᱪᱪᱷᱟ, ᱟᱪᱪᱷᱟ᱾ ᱟᱫᱚ ᱚᱱᱮ ᱡᱮ ᱢᱤᱫᱴᱟᱝ ᱠᱷᱮᱞᱰᱩ ᱮᱱᱮᱡ ᱞᱮᱠᱟ ᱡᱤᱱᱤᱥ ᱦᱤᱡᱩᱜ ᱠᱟᱱᱟ ᱚᱸᱰᱮ ᱫᱚ᱾ ᱦᱳᱭ, ᱦᱳᱭ, ᱦᱳᱭ᱾ ᱚᱱᱮ ᱦᱟᱹᱛᱲᱟᱹ ᱦᱟᱹᱛᱲᱤ ᱯᱟᱸᱡᱟ ᱛᱮ ᱩᱱᱠᱤᱱᱟᱜ ᱢᱤᱫᱴᱟᱝ ᱚᱱᱟ ᱡᱟᱦᱟᱸ ᱟᱹᱱᱟᱹᱲᱤ ᱡᱤᱱᱤᱥ, ᱡᱟᱦᱟᱸ ᱞᱟᱡᱟᱣ ᱡᱤᱱᱤᱥ, ᱮᱠᱢᱟᱛᱨᱚ ᱥᱚᱡᱷᱮ ᱥᱚᱡᱷᱮ ᱚᱱᱟᱜᱮ ᱛᱩᱱᱠᱷᱤ ᱧᱟᱢ ᱠᱟᱱᱟ ᱡᱮ ᱚᱱᱟ ᱪᱟᱵᱟ ᱦᱚᱪᱚ ᱞᱟᱹᱜᱤᱫ ᱱᱚᱣᱟ ᱵᱮᱵᱚᱥᱛᱷᱟ ᱫᱚ᱾ ᱟᱪᱪᱷᱟ, ᱟᱪᱪᱷᱟ᱾ ᱤᱱᱟᱹ ᱛᱟᱭᱚᱢ ᱦᱟᱹᱱᱤ ᱠᱚ ᱩᱠᱩ ᱦᱚᱪᱚᱭᱮᱭᱟ᱾ ᱛᱟᱦᱞᱮ ᱫᱟᱜ ᱵᱷᱤᱛᱤᱨ ᱩᱠᱩᱭᱟᱭ, ᱱᱩᱭ ᱯᱟᱸᱡᱟᱭ ᱦᱟᱹᱛᱲᱟᱹᱣᱟᱭ, ᱱᱚᱜᱼᱚᱭ ᱱᱚᱝᱠᱟ ᱥᱤᱥᱴᱮᱢ᱾ ᱟᱪᱪᱷᱟ᱾ ᱱᱚᱰᱮ ᱫᱚ ᱡᱟᱦᱟᱱᱟᱜ ᱵᱚᱸᱜᱟ ᱵᱩᱨᱩ ᱟᱹᱨᱤᱪᱟᱹᱞᱤ ᱠᱚᱫᱚ ᱵᱟᱹᱱᱩᱜᱼᱟ, ᱱᱚᱰᱮ ᱫᱚ ᱩᱱᱠᱤᱱᱟᱜ ᱩᱯᱨᱩᱢ᱾ ᱟᱪᱪᱷᱟ, ᱟᱪᱪᱷᱟ, ᱟᱹᱠᱤᱱ ᱛᱟᱞᱟᱨᱮ ᱞᱟᱡᱟᱣ ᱪᱟᱵᱟᱜ ᱢᱟ, ᱟᱹᱠᱤᱱ ᱠᱤᱱ, ᱢᱟᱱᱮ ᱠᱤᱱ ᱯᱟᱹᱨᱠᱟᱹᱜ ᱢᱟ, ᱚᱱᱟ ᱨᱮᱜᱮ ᱦᱩᱭᱩᱜ ᱠᱟᱱᱟ ᱯᱳᱭᱞᱳ ᱛᱩᱯᱩᱱ ᱦᱤᱞᱳᱜ, ᱟᱪᱪᱷᱟ, ᱟᱪᱪᱷᱟ, ᱥᱟᱹᱜᱩᱱ ᱪᱩᱠᱟᱹᱜ ᱩᱠᱩ ᱫᱚ᱾ ᱟᱪᱪᱷᱟ, ᱟᱪᱪᱷᱟ᱾ ᱚᱱᱟ ᱛᱟᱭᱚᱢ ᱵᱚᱞᱚᱨᱟᱢᱯᱩᱨ ᱯᱩᱨᱩᱞᱤᱭᱟᱹ ᱠᱷᱚᱱᱟᱜ ᱜᱳᱯᱤ ᱴᱩᱰᱩ ᱠᱩᱠᱞᱤ ᱫᱚᱦᱚ ᱟᱠᱟᱫᱟᱭ ᱡᱮ ᱟᱵᱚ ᱥᱟᱱᱛᱟᱲ ᱱᱮᱛᱟᱨ ᱜᱤᱫᱽᱨᱟᱹ ᱠᱚᱣᱟᱜ ᱵᱟᱨᱛᱷᱰᱮ ᱥᱮ ᱡᱟᱱᱟᱢ ᱢᱟᱦᱟ ᱵᱚ ᱢᱟᱱᱟᱣᱟ ᱥᱮ ᱵᱚ ᱢᱟᱱᱟᱣ ᱮᱫᱟ, ᱟᱫᱚ ᱚᱠᱟ ᱞᱮᱠᱟ? ᱫᱤᱠᱩ ᱞᱮᱠᱟ ᱵᱚ ᱢᱟᱱᱟᱣᱟ ᱥᱮ ᱵᱷᱮᱜᱟᱨ ᱥᱴᱟᱭᱤᱞ ᱛᱮ? ᱥᱮ ᱟᱵᱚᱣᱟᱜ ᱫᱚ ᱢᱟᱱᱟᱣ ᱵᱟᱝ ᱜᱟᱱᱚᱜᱼᱟ? ᱱᱚᱜᱼᱚ ᱱᱟ ᱵᱟᱠᱷᱨᱟ ᱛᱮᱢ ᱞᱟᱹᱭ ᱛᱟᱵᱚᱱᱟ᱾ ᱟᱫᱚ ᱵᱟᱝ ᱜᱟᱱᱚᱜᱼᱟ ᱠᱟᱛᱷᱟ ᱦᱚᱸ ᱵᱟᱝ ᱠᱟᱱᱟ, ᱟᱨ ᱢᱟᱱᱟᱣ ᱟᱵᱚᱱ ᱠᱟᱛᱷᱟ ᱦᱚᱸ ᱵᱟᱝ ᱠᱟᱱᱟ᱾ ᱟᱪᱪᱷᱟ᱾ ᱠᱟᱨᱚᱱ ᱥᱮᱫᱟᱭ ᱠᱷᱚᱱ ᱫᱚ ᱱᱚᱣᱟ ᱠᱚᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱡᱟᱱᱟᱢ ᱢᱟᱦᱟ, ᱢᱤᱫᱴᱟᱝ ᱡᱤᱣᱮᱫ ᱦᱚᱲᱟᱜ ᱡᱟᱱᱟᱢ ᱢᱟᱦᱟ ᱢᱟᱱᱟᱣ, ᱱᱚᱣᱟ ᱠᱚᱫᱚ ᱵᱟᱝ ᱛᱟᱦᱮᱸ ᱠᱟᱱᱟ᱾ ᱩᱱᱠᱩ ᱡᱟᱦᱟᱸᱭ ᱠᱚ ᱵᱚᱸᱜᱟ ᱟᱠᱟᱱᱟ, ᱵᱤᱨ ᱵᱟᱱᱴᱟ ᱠᱚ, ᱟᱪᱪᱷᱟ, ᱩᱱᱠᱩᱣᱟᱜ ᱡᱟᱱᱟᱢ ᱢᱟᱦᱟ ᱵᱚᱱ ᱢᱟᱱᱟᱣ ᱪᱮᱫᱟᱜ? ᱩᱱᱠᱩ ᱫᱤᱥᱟᱹ ᱨᱩᱣᱟᱹᱲ ᱞᱟᱹᱜᱤᱫ ᱛᱮ᱾ ᱫᱤᱥᱟᱹ ᱨᱩᱣᱟᱹᱲ ᱞᱟᱹᱜᱤᱫ ᱛᱮ᱾ ᱩᱱᱠᱩᱣᱟᱜ ᱫᱟᱲᱮ ᱟᱵᱚ ᱴᱷᱮᱱ ᱩᱪᱟᱹᱲᱚᱜ ᱢᱟ, ᱥᱮ ᱩᱱᱠᱩᱣᱟᱜ ᱨᱚᱲ ᱠᱚ, ᱩᱱᱠᱩᱣᱟᱜ ᱦᱚᱨ ᱠᱚ ᱟᱵᱚ ᱵᱚᱱ ᱯᱟᱸᱡᱟᱭ ᱢᱟ, ᱚᱱᱟ ᱞᱟᱹᱜᱤᱫ ᱛᱮ ᱩᱱᱠᱩᱣᱟᱜ ᱡᱟᱱᱟᱢ ᱢᱟᱦᱟ ᱵᱚᱱ ᱢᱟᱱᱟᱣᱟ᱾ ᱟᱨ ᱵᱟᱠᱷᱟᱱ ᱮᱢᱱᱤ ᱱᱮ ᱦᱚᱲᱟᱜ ᱡᱟᱱᱟᱢ ᱢᱟᱦᱟ ᱢᱟᱱᱟᱣ ᱫᱚ ᱞᱟᱹᱠᱛᱤ ᱦᱚᱸ ᱵᱟᱹᱱᱩᱜᱼᱟ, ᱟᱨ ᱵᱟᱠᱚ ᱠᱚᱨᱟᱣ ᱠᱟᱫᱟ᱾ ᱟᱪᱪᱷᱟ, ᱟᱪᱪᱷᱟ᱾ ᱱᱤᱛᱚᱜ ᱩᱱᱠᱩ ᱥᱟᱦᱮᱵᱽ ᱠᱚᱣᱟᱜ ᱧᱮᱞ ᱠᱟᱛᱮ ᱟᱵᱚ ᱵᱚᱱ ᱦᱮᱣᱟᱜ ᱠᱟᱱᱟ ᱡᱮ ᱟᱵᱚ ᱦᱚᱸ ᱡᱟᱱᱟᱢ ᱢᱟᱦᱟ ᱵᱚᱱ ᱢᱟᱱᱟᱣᱟ᱾ ᱢᱟᱱᱟᱣᱟ᱾ ᱟᱫᱚ ᱱᱤᱛᱚᱜ ᱛᱟᱦᱞᱮ ᱪᱮᱫ ᱞᱮᱠᱟ ᱵᱚᱱ ᱢᱟᱱᱟᱣᱟ, ᱚᱠᱚᱭ ᱦᱚᱸ ᱵᱟᱵᱚᱱ ᱵᱟᱲᱟᱭᱟ᱾ ᱟᱫᱚ ᱤᱧ ᱴᱷᱮᱱ ᱠᱩᱠᱞᱤ ᱦᱤᱡᱩᱜ ᱠᱟᱱᱟ, ᱪᱮᱫ ᱞᱮᱠᱟ ᱵᱚᱱ, ᱱᱟᱣᱟ ᱥᱴᱟᱭᱤᱞ ᱥᱮ ᱚᱠᱟ ᱞᱮᱠᱟ? ᱦᱳᱭ᱾ ᱟᱫᱚ ᱚᱱᱟ ᱫᱚ ᱵᱟᱲᱟᱭ ᱜᱮ ᱵᱟᱲᱟᱭ ᱵᱟᱹᱱᱩᱜᱼᱟ, ᱠᱚᱨᱟᱣ ᱜᱮ ᱵᱟᱵᱚᱱ ᱠᱚᱨᱟᱣ ᱠᱟᱫᱟ᱾ ᱛᱟᱦᱞᱮ ᱱᱚᱰᱮ ᱫᱚ ᱵᱟᱝ ᱠᱚᱨᱟᱣ ᱛᱮᱫᱚ ᱠᱳᱱᱳ ᱚᱥᱩᱵᱤᱫᱷᱟ ᱵᱟᱹᱱᱩᱜᱼᱟ, ᱵᱟᱵᱚᱱ ᱠᱚᱨᱟᱣᱟ᱾ ᱟᱪᱪᱷᱟ, ᱟᱪᱪᱷᱟ᱾ ᱛᱚ ᱢᱟᱱᱟ ᱵᱟᱫᱷᱟ ᱦᱚᱸ ᱵᱟᱹᱱᱩᱜᱼᱟ᱾ ᱡᱟᱦᱟᱸᱭ ᱡᱩᱫᱤ ᱠᱤᱥᱟᱹᱬ ᱦᱚᱲ ᱚᱱᱟ ᱟᱭᱟᱜ ᱡᱟᱱᱟᱢ ᱢᱟᱦᱟ ᱨᱮ ᱦᱚᱲᱮ ᱡᱚᱢ ᱦᱚᱪᱚ ᱠᱚᱣᱟ, ᱥᱮ ᱮᱱᱮᱡ ᱨᱟᱹᱥᱠᱟᱹ ᱦᱚᱪᱚᱭᱟᱭ, ᱩᱭᱦᱟᱹᱨ ᱫᱚᱦᱚᱭ ᱛᱟᱭᱟᱭ, ᱚᱱᱟ ᱫᱚ ᱚᱥᱩᱵᱤᱫᱷᱟ ᱫᱚ ᱵᱟᱹᱱᱩᱜᱼᱟ, ᱥᱚᱢᱟᱡᱽ ᱫᱚ ᱵᱟᱝ ᱠᱷᱟᱨᱟᱯᱚᱜᱼᱟ᱾ ᱟᱪᱪᱷᱟ, ᱟᱪᱪᱷᱟ᱾ ᱠᱤᱱᱛᱩ ᱚᱱᱮ ᱞᱟᱹᱭ ᱠᱮᱫ ᱢᱟᱱᱟᱣ ᱨᱮᱱᱟᱜ ᱥᱴᱟᱭᱤᱞ ᱚᱠᱟ ᱞᱮᱠᱟ ᱦᱩᱭ ᱫᱟᱲᱮᱭᱟᱜᱼᱟ? ᱦᱮᱸ᱾ ᱚᱱᱟ ᱢᱟᱱᱟᱣ ᱨᱮᱱᱟᱜ ᱦᱚᱨᱟ ᱜᱮ ᱵᱟᱹᱱᱩᱜ ᱛᱟᱵᱚᱱᱟ᱾ ᱦᱚᱨᱟ ᱜᱮ ᱵᱟᱹᱱᱩᱜᱼᱟ, ᱦᱳᱭ᱾ ᱟᱫᱚ ᱪᱮᱫ ᱟᱫᱚ ᱵᱚᱱ ᱞᱟᱹᱭᱟ? ᱦᱳᱭ᱾ ᱠᱟᱡᱮ ᱟᱵᱚᱣᱟᱜ ᱡᱟᱦᱟᱸ ᱢᱮᱱᱟᱜᱼᱟ ᱠᱟᱹᱢᱤ ᱠᱚ, ᱚᱱᱟ ᱠᱚᱫᱚ ᱵᱚᱱ ᱰᱷᱤᱞᱟᱹᱣ ᱛᱮ ᱱᱟᱣᱟᱱᱟᱜ ᱦᱟᱱᱠᱩ ᱧᱮᱞ ᱛᱮᱵᱚᱱ ᱚᱨ ᱟᱹᱜᱩ ᱡᱚᱝ ᱠᱟᱱᱟ᱾ ᱛᱟᱦᱞᱮ ᱩᱱᱠᱩᱣᱟᱜ ᱧᱮᱞ ᱛᱮ ᱟᱹᱜᱩ ᱞᱮᱠᱷᱟᱱ ᱚᱱᱠᱟ ᱜᱮᱢ ᱠᱚᱨᱟᱣᱟ ᱱᱟᱦᱟᱜ᱾ ᱦᱳᱭ᱾ ᱩᱱᱠᱩᱣᱟᱜ ᱥᱴᱟᱭᱤᱞ ᱚᱱᱠᱟ ᱥᱴᱟᱭᱤᱞ ᱛᱮᱢ ᱠᱚᱨᱟᱣ ᱞᱮᱠᱷᱟᱱ ᱛᱟᱦᱞᱮ ᱟᱵᱚ ᱫᱚ ᱦᱟᱱᱮ ᱟᱵᱟᱨ ᱦᱟᱸᱰᱮ ᱫᱷᱚᱨᱚᱢ ᱫᱚ ᱢᱤᱫ ᱮᱱ ᱛᱟᱵᱚᱱᱟ᱾ ᱢᱤᱫ ᱮᱱ ᱛᱟᱵᱚᱱᱟ, ᱦᱳᱭ᱾ ᱚᱱᱮ ᱛᱚ ᱟᱯᱮᱭᱟᱜ ᱦᱚᱸ ᱱᱚᱝᱠᱟ, ᱥᱟᱦᱮᱵᱽ ᱠᱚᱣᱟᱜ ᱦᱚᱸ ᱱᱚᱝᱠᱟ ᱜᱮ, ᱦᱳᱭ, ᱫᱤᱠᱩ ᱠᱚᱣᱟᱜ ᱦᱚᱸ ᱱᱚᱝᱠᱟ ᱜᱮ᱾ ᱛᱟᱦᱞᱮ ᱚᱱᱟ ᱠᱚ ᱵᱤᱪᱟᱹᱨᱟᱜ ᱠᱷᱟᱱ ᱟᱨᱚ ᱵᱟᱝ ᱠᱚᱨᱟᱣ ᱦᱚᱸ ᱴᱷᱤᱠᱟ᱾ ᱴᱷᱤᱠ᱾ ᱛᱟᱦᱞᱮ ᱟᱫᱚ ᱥᱟᱱᱛᱟᱲᱟᱜ ᱵᱳᱭᱥᱤᱥᱴᱚ ᱱᱚᱝᱠᱟ ᱠᱟᱱᱟ, ᱟᱞᱮ ᱫᱚ ᱡᱟᱱᱟᱢ ᱢᱟᱦᱟ ᱫᱚ ᱵᱟᱞᱮ ᱢᱟᱱᱟᱣᱟ᱾ ᱵᱟᱞᱮ ᱢᱟᱱᱟᱣᱟ᱾ ᱡᱟᱦᱟᱸᱭ ᱵᱚᱸᱜᱟ ᱞᱮᱠᱟᱱ ᱢᱟᱹᱱᱢᱤ ᱜᱚᱡ ᱜᱩᱨ ᱞᱮᱱᱠᱷᱟᱱᱮ, ᱩᱱᱤᱭᱟᱜ ᱡᱟᱱᱟᱢ ᱢᱟᱦᱟ ᱞᱮ ᱢᱟᱱᱟᱣᱟ, ᱩᱱᱤᱭᱟᱜ ᱦᱚᱨ ᱫᱤᱥᱟᱹ ᱟᱞᱮ ᱯᱟᱸᱡᱟᱭ ᱢᱟᱞᱮ, ᱚᱱᱟ ᱡᱚᱛᱚ ᱞᱮ ᱵᱟᱰᱟᱭ ᱢᱟ ᱚᱱᱟ ᱞᱟᱹᱜᱤᱫ ᱛᱮ᱾ ᱟᱪᱪᱷᱟ, ᱟᱪᱪᱷᱟ᱾ ᱱᱚᱣᱟ ᱦᱩᱭᱩᱜ ᱠᱟᱱᱟ ᱠᱟᱛᱷᱟ᱾ ᱚᱱᱟ ᱛᱟᱭᱚᱢ ᱥᱚᱱᱟᱛᱚᱱ ᱢᱟᱱᱰᱤ ᱠᱩᱠᱞᱤ ᱫᱚᱦᱚ ᱟᱠᱟᱫᱟᱭ ᱡᱮ, ᱜᱚᱢᱠᱮ, ᱥᱮᱸᱫᱽᱨᱟ ᱪᱟᱞᱟᱜ ᱚᱠᱛᱮ ᱥᱟᱠᱣᱟ ᱪᱮᱫᱟᱜ ᱵᱚᱱ ᱚᱨᱚᱝᱟ? ᱱᱚᱣᱟ ᱵᱟᱠᱷᱨᱟ ᱛᱮᱢ ᱞᱟᱹᱭ ᱛᱟᱵᱚᱱᱟ᱾ ᱟᱹᱰᱤ ᱡᱚᱛᱷᱟᱛ ᱠᱟᱛᱷᱟ ᱠᱟᱱᱟ᱾ ᱟᱨ ᱱᱚᱣᱟ ᱥᱟᱠᱣᱟ ᱫᱚ ᱦᱩᱭᱩᱜ ᱠᱟᱱᱟ ᱵᱚᱸᱜᱟ ᱵᱩᱨᱩ ᱠᱚᱣᱟᱜ ᱥᱟᱯᱟᱵ᱾ ᱵᱚᱸᱜᱟ ᱵᱩᱨᱩ ᱠᱚᱣᱟᱜ ᱥᱟᱯᱟᱵ ᱠᱟᱱᱟ᱾ ᱢᱤᱫᱴᱟᱝ ᱠᱟᱛᱷᱟ ᱫᱚ ᱦᱩᱭᱩᱜ ᱠᱟᱱᱟ, ᱵᱚᱸᱜᱟ ᱵᱩᱨᱩ ᱵᱚᱱ ᱦᱚᱦᱚ ᱟᱠᱚ ᱠᱟᱱᱟ, ᱟᱪᱪᱷᱟ᱾ ᱥᱮ ᱵᱚᱸᱜᱟ ᱵᱩᱨᱩ ᱵᱚᱱ ᱪᱤᱨᱜᱟᱹᱞᱮᱫ ᱠᱚᱣᱟ᱾ ᱫᱚᱥᱟᱨ ᱫᱚ ᱦᱩᱭᱩᱜ ᱠᱟᱱᱟ, ᱟᱵᱚ ᱱᱚᱜᱼᱚᱭ ᱡᱮ ᱩᱨᱩᱱ ᱵᱩᱨᱩᱱ ᱵᱤᱨ ᱥᱮ ᱚᱜᱚᱢ ᱵᱤᱨ ᱨᱮᱵᱚᱱ ᱥᱮᱸᱫᱽᱨᱟᱭᱮᱫ ᱫᱚ, ᱚᱠᱚᱭ ᱚᱠᱟ ᱥᱮᱫ ᱨᱮ ᱢᱮᱱᱟᱭᱟ, ᱟᱪᱪᱷᱟ᱾ ᱦᱚᱸᱜᱼᱚ ᱚᱱᱟ ᱵᱟᱰᱟᱭ ᱞᱟᱹᱜᱤᱫ ᱦᱚᱸ ᱥᱟᱠᱣᱟ ᱫᱚᱵᱚᱱ ᱚᱨᱚᱝ ᱠᱟᱫᱟ᱾ ᱛᱚᱵᱮ ᱩᱱᱟᱹᱜ ᱥᱚᱦᱚᱡ ᱛᱮᱫᱚ ᱚᱱᱟ ᱩᱛᱛᱚᱨ ᱫᱚ ᱞᱟᱹᱭ ᱵᱟᱝ ᱜᱟᱱᱚᱜᱼᱟ, ᱚᱱᱟ ᱫᱚ ᱦᱩᱭᱩᱜ ᱠᱟᱱᱟ ᱵᱚᱸᱜᱟ ᱥᱟᱯᱟᱵ ᱠᱟᱱᱟ᱾ ᱟᱪᱪᱷᱟ᱾ ᱟᱵᱚ ᱵᱮᱵᱚᱦᱟᱨ ᱞᱟᱦᱟᱨᱮ ᱵᱚᱸᱜᱟ ᱠᱚᱠᱚ ᱵᱮᱵᱚᱦᱟᱨ ᱟᱠᱟᱫᱟ᱾ ᱟᱫᱚ ᱵᱟᱦᱟ ᱢᱟᱜ ᱢᱚᱬᱮ ᱡᱚᱠᱷᱚᱱ ᱥᱟᱠᱣᱟ ᱵᱚᱱ ᱚᱨᱚᱝᱟ, ᱚᱱᱟᱛᱮ ᱵᱚᱸᱜᱟ ᱠᱚ ᱦᱤᱡᱩᱜᱼᱟ᱾ ᱛᱟᱨ ᱢᱟᱱᱮ ᱵᱚᱸᱜᱟ ᱵᱚᱱ ᱦᱚᱦᱚ ᱟᱠᱚ ᱠᱟᱱᱟ᱾ ᱦᱚᱦᱚ ᱟᱠᱚ ᱠᱟᱱᱟ᱾ ᱛᱟᱦᱞᱮ ᱵᱤᱨ ᱨᱮ ᱡᱚᱠᱷᱚᱱ ᱵᱚᱱ ᱥᱮᱸᱫᱽᱨᱟᱭᱮᱫᱟ ᱚᱱᱟ ᱵᱚᱸᱜᱟ ᱥᱟᱠᱣᱟ ᱜᱮ, ᱚᱸᱰᱮ ᱫᱚ ᱢᱟᱱᱮ ᱛᱮᱫ ᱫᱚ ᱚᱱᱟ ᱢᱤᱫᱴᱟᱝ ᱵᱩᱡᱷᱟᱹᱜ ᱠᱟᱱᱟ ᱡᱮ ᱵᱤᱨ ᱵᱩᱨᱩ ᱨᱮᱱ ᱵᱚᱸᱜᱟ ᱵᱩᱨᱩ ᱠᱚᱦᱚᱸ ᱵᱚᱱ ᱪᱮᱸᱜᱷᱟᱣ ᱠᱮᱫ ᱠᱚᱣᱟ, ᱟᱞᱮ ᱞᱮ ᱵᱚᱞᱚᱱ ᱠᱟᱱᱟ ᱡᱮᱢᱚᱱ ᱫᱩᱠ ᱵᱤᱯᱚᱫ ᱟᱞᱚ ᱦᱩᱭᱩᱜ ᱛᱟᱞᱮ ᱢᱟ, ᱦᱳᱭ᱾ ᱵᱚᱸᱜᱟ ᱦᱚᱦᱚᱣᱟᱫ ᱠᱚᱣᱟ᱾ ᱱᱚᱰᱮ ᱡᱚᱠᱷᱚᱱ ᱵᱟᱦᱟ ᱨᱮ ᱥᱟᱠᱣᱟ ᱚᱨᱚᱝ ᱫᱚ ᱵᱚᱸᱜᱟ ᱠᱚ ᱦᱤᱡᱩᱜ ᱠᱟᱱᱟ ᱥᱟᱠᱣᱟ ᱚᱨᱚᱝ ᱛᱮ, ᱛᱟᱦᱞᱮ ᱵᱚᱸᱜᱟ ᱦᱚᱦᱚ ᱵᱟᱝ ᱦᱩᱭᱩᱜ ᱠᱟᱱᱟ? ᱦᱳᱭ, ᱦᱳᱭ᱾ ᱥᱟᱠᱣᱟ ᱚᱨᱚᱝ ᱢᱟᱱᱮ ᱵᱚᱸᱜᱟ ᱦᱚᱦᱚ, ᱢᱤᱫ ᱠᱟᱛᱷᱟ᱾ ᱟᱨ ᱥᱮᱸᱫᱽᱨᱟ ᱨᱮᱫᱚ ᱚᱠᱚᱭ ᱚᱠᱟ ᱥᱮᱫ ᱠᱚ ᱡᱟᱨᱯᱟᱭᱮᱫᱟ, ᱚᱠᱟ ᱥᱮᱫ ᱨᱮ ᱢᱮᱱᱟᱜ ᱠᱚᱣᱟ, ᱥᱟᱠᱣᱟ ᱚᱨᱚᱝ ᱛᱮ ᱱᱩᱭ ᱱᱚᱛᱮ ᱠᱷᱚᱱᱮ ᱚᱨᱚᱝ ᱠᱮᱫᱟ, ᱦᱟᱱᱛᱮ ᱚᱨᱚᱝ ᱠᱮᱫᱟ, ᱛᱟᱦᱞᱮ ᱵᱩᱡᱷᱟᱹᱣ ᱠᱮᱫᱟ ᱱᱚᱣᱟ ᱛᱮᱠᱚ ᱪᱟᱞᱟᱣ ᱟᱠᱟᱱᱟ᱾ ᱟᱪᱪᱷᱟ, ᱟᱪᱪᱷᱟ᱾ ᱚᱱᱟᱛᱮ ᱟᱹᱰᱤ ᱢᱟᱨᱟᱝ ᱢᱤᱫᱴᱟᱝ ᱱᱤᱥᱟᱹᱱ ᱠᱟᱱᱟ᱾ ᱦᱚᱸᱜᱼᱚ ᱚᱱᱟ ᱠᱷᱟᱹᱛᱤᱨ ᱜᱮ ᱥᱮᱸᱫᱽᱨᱟ ᱫᱚ ᱥᱟᱠᱣᱟ ᱵᱚᱱ ᱚᱨᱚᱝᱟ᱾ ᱟᱪᱪᱷᱟ᱾ ᱚᱱᱟ ᱛᱟᱭᱚᱢ My ST Vlog YouTube channel ᱠᱩᱠᱞᱤ ᱫᱚᱦᱚ ᱟᱠᱟᱫᱟᱭ, ᱜᱚᱢᱠᱮ, ᱵᱟᱵᱟᱭᱤᱡ ᱢᱤᱥᱨᱟ ᱵᱚᱸᱜᱟ ᱦᱟᱛᱚᱢ ᱪᱮᱫᱟᱜ ᱵᱚ ᱦᱚᱦᱚᱣᱟᱭᱟ? ᱴᱷᱤᱠ᱾ ᱱᱚᱣᱟ ᱵᱟᱠᱷᱨᱟ ᱛᱮᱢ ᱞᱟᱹᱭ ᱛᱟᱵᱚᱱᱟ᱾ ᱥᱮᱫᱟᱭ ᱡᱩᱜᱽ ᱨᱮ ᱵᱟᱹᱨᱩ ᱵᱟᱹᱰᱨᱟᱹ ᱢᱮᱱᱛᱮ ᱢᱤᱫᱴᱟᱝ ᱢᱚᱬᱮ ᱠᱚᱭᱤᱡ ᱢᱤᱥᱨᱟᱭ ᱛᱟᱦᱮᱸ ᱠᱟᱱᱟ᱾ ᱟᱫᱚ ᱩᱱᱤ ᱫᱚ ᱱᱟᱦᱟᱜ ᱟᱹᱰᱤ ᱫᱤᱱ ᱵᱟᱭ ᱵᱟᱯᱞᱟ ᱞᱮᱱ ᱛᱟᱦᱮᱸ ᱠᱟᱱᱟ᱾ ᱟᱫᱚ ᱟᱹᱰᱤ ᱫᱤᱱ ᱵᱟᱭ ᱵᱟᱯᱞᱟ ᱞᱮᱱᱠᱷᱟᱱ ᱩᱱᱤ ᱟᱡ ᱫᱟᱫᱟ ᱛᱟᱠᱚᱣᱟᱜ ᱵᱚᱸᱜᱟ ᱵᱩᱨᱩ ᱡᱷᱚᱛᱚᱭ ᱧᱮᱞ ᱟᱠᱟᱫᱟ᱾ ᱧᱮᱞ ᱟᱠᱟᱫᱟ᱾ ᱟᱨ ᱵᱚᱸᱜᱟ ᱧᱩᱛᱩᱢ ᱠᱚᱦᱚᱸᱭ ᱵᱟᱰᱟᱭ ᱠᱟᱱ ᱛᱟᱦᱮᱸ ᱠᱟᱱᱟ᱾ ᱟᱫᱚ ᱚᱱᱟᱛᱮ ᱛᱟᱭᱚᱢ ᱫᱟᱨᱟᱢ ᱟᱡᱨᱮᱱ ᱢᱟᱱᱮ ᱵᱷᱟᱹᱪᱪᱟᱹ ᱛᱮᱫ ᱛᱮᱠᱚ, ᱥᱮ ᱦᱚᱢᱚᱱ ᱛᱮᱫ ᱠᱚ ᱵᱚᱱ ᱢᱮᱛᱟ ᱠᱚᱣᱟ, ᱦᱚᱢᱚᱱ ᱛᱮᱫ ᱛᱮᱠᱚ᱾ ᱦᱚᱢᱚᱱ ᱛᱮᱫ ᱛᱮᱠᱚ᱾ ᱦᱳᱭ, ᱦᱚᱢᱚᱱ ᱛᱮᱫ ᱛᱮᱠᱚ᱾ ᱦᱚᱢᱚᱱ ᱛᱮᱫ ᱠᱚᱲᱟ ᱛᱮᱠᱚ, ᱩᱱᱠᱩ ᱚᱱᱟ ᱵᱚᱸᱜᱟ ᱧᱩᱛᱩᱢ ᱠᱚᱭ ᱞᱟᱹᱭᱟᱫ ᱠᱚ ᱛᱟᱦᱮᱸᱫ᱾ ᱟᱪᱪᱷᱟ᱾ ᱦᱚᱢᱚᱱ ᱛᱮᱫ ᱠᱚ, ᱵᱷᱟᱹᱪᱪᱟᱹ ᱛᱮᱫ ᱠᱚ, ᱦᱚᱢᱚᱱ ᱛᱮᱫ ᱠᱚᱲᱟ ᱛᱮᱠᱚ᱾ ᱵᱷᱟᱹᱪᱪᱟᱹ ᱫᱚ ᱚᱱᱮ ᱠᱚᱲᱟ ᱜᱤᱫᱽᱨᱟᱹ ᱦᱟᱸᱜ ᱟᱡ ᱫᱟᱫᱟ ᱨᱮᱱ ᱜᱤᱫᱽᱨᱟᱹ ᱠᱚ ᱵᱷᱟᱹᱪᱪᱟᱹ ᱛᱮᱫ ᱠᱚ ᱢᱮᱛᱟ ᱠᱚᱣᱟ᱾ ᱦᱳᱭ, ᱦᱳᱭ᱾ ᱱᱚᱣᱟ ᱫᱚ ᱦᱚᱢᱚᱱ ᱛᱮᱫ ᱠᱚ ᱞᱟᱹᱭᱟ ᱛᱚ᱾ ᱦᱳᱭ, ᱦᱳᱭ᱾ ᱛᱟᱦᱞᱮ ᱩᱱᱤ ᱦᱟᱸᱜ ᱟᱫᱚ ᱟᱡ ᱨᱮᱱ ᱦᱚᱢᱚᱱ ᱛᱮᱫ ᱠᱚᱲᱟ ᱛᱮᱠᱚ ᱥᱮ ᱜᱚᱲᱚᱢ ᱛᱮᱫ ᱠᱚᱲᱟ ᱛᱮᱠᱚ, ᱵᱤᱥᱮᱥ ᱠᱟᱭᱛᱮ ᱵᱤᱱᱛᱤ ᱫᱚ ᱧᱮᱞ ᱟᱠᱟᱱᱟ ᱠᱤ ᱠᱟᱬᱟ ᱜᱩᱡᱟᱹ᱾ ᱟᱪᱪᱷᱟ᱾ ᱡᱚᱠᱷᱚᱱ ᱠᱤᱥᱠᱩ ᱢᱟᱱᱰᱤᱭᱟᱜ ᱞᱟᱹᱲᱦᱟᱹᱭ ᱦᱩᱭᱱᱟ, ᱡᱚᱠᱷᱚᱱ ᱠᱤᱥᱠᱩ ᱨᱟᱡᱽ ᱵᱟᱭ ᱫᱟᱲᱮᱜ ᱠᱟᱱᱟ, ᱟᱫᱚ ᱢᱚᱱᱮ ᱠᱮᱫᱟ ᱡᱮ ᱛᱟᱦᱞᱮ ᱢᱟᱱᱰᱤ ᱦᱚᱲᱟᱜ ᱜᱚᱲᱚ ᱨᱮ ᱦᱟᱸᱥᱫᱟ ᱦᱚᱲ ᱢᱮᱱᱟᱭᱟ᱾ ᱦᱟᱸᱥᱫᱟ ᱦᱚᱲ ᱢᱮᱱᱟᱭᱟ᱾ ᱛᱟᱦᱞᱮ ᱦᱟᱸᱥᱫᱟ ᱠᱚᱧ ᱜᱚᱡ ᱠᱚᱣᱟ᱾ ᱚᱱᱟᱛᱮ ᱠᱤᱥᱠᱩ ᱨᱟᱡᱽ ᱫᱚ ᱦᱟᱸᱥᱫᱟ ᱦᱚᱲ ᱠᱚᱭ ᱜᱚᱡ ᱞᱮᱫ ᱠᱚᱣᱟ᱾ ᱩᱱ ᱥᱚᱢᱚᱭ ᱢᱤᱫᱴᱟᱝ ᱵᱩᱰᱷᱤ ᱫᱚ ᱩᱱᱠᱤᱱ ᱵᱟᱨᱭᱟ ᱜᱤᱫᱽᱨᱟᱹ ᱤᱫᱤ ᱞᱮᱫ ᱠᱤᱱᱟᱭ ᱵᱤᱨ ᱛᱮ ᱵᱟᱧᱪᱟᱣ ᱞᱟᱹᱜᱤᱫ ᱛᱮ᱾ ᱠᱤᱥᱠᱩ ᱨᱟᱡᱟᱜ ᱛᱟᱬᱜᱚᱢ ᱨᱮ ᱟᱞᱚᱠᱤᱱ ᱜᱩᱡᱩᱜ ᱢᱟ, ᱚᱱᱟᱛᱮ ᱤᱫᱤ ᱞᱮᱫ ᱠᱤᱱᱟᱭ᱾ ᱟᱨ ᱚᱸᱰᱮ ᱫᱚᱠᱚ ᱜᱷᱟᱭᱮᱞ ᱞᱮᱫ ᱠᱤᱱᱟ᱾ ᱟᱪᱪᱷᱟ᱾ ᱠᱟᱰᱟ ᱛᱮᱠᱚ ᱟᱬᱜᱚᱢ ᱞᱮᱫ ᱠᱤᱱᱟ᱾ ᱢᱤᱫᱴᱟᱝ ᱫᱚ ᱢᱮᱫ ᱠᱟᱬᱟ ᱞᱮᱱ ᱛᱟᱭᱟ, ᱢᱤᱫᱴᱟᱝ ᱫᱚ ᱡᱟᱸᱜᱟ ᱨᱟᱹᱯᱩᱫ ᱞᱮᱱ ᱛᱟᱭᱟ᱾ ᱚᱱᱟᱛᱮ ᱩᱱᱠᱤᱱ ᱫᱚ ᱢᱮᱛᱟ ᱠᱤᱱᱟ ᱠᱟᱬᱟ ᱜᱩᱡᱟᱹ᱾ ᱠᱟᱬᱟ ᱜᱩᱡᱟᱹ᱾ ᱟᱫᱚ ᱩᱱᱠᱤᱱ ᱫᱚ ᱵᱚᱸᱜᱟ ᱧᱩᱛᱩᱢ ᱩᱱᱤ ᱵᱩᱰᱷᱤ ᱜᱮ ᱞᱟᱹᱭᱟᱫ ᱠᱤᱱ ᱛᱟᱦᱮᱸᱫ᱾ ᱟᱪᱪᱷᱟ, ᱟᱪᱪᱷᱟ᱾ ᱚᱱᱟ ᱛᱮᱠᱚ ᱞᱟᱹᱭᱟ ᱵᱚᱸᱜᱟ ᱦᱟᱛᱚᱢ, ᱢᱟᱱᱮ ᱦᱟᱛᱚᱢ ᱛᱮᱫ ᱠᱚᱦᱚᱸ ᱵᱚᱸᱜᱟ ᱧᱩᱛᱩᱢ ᱫᱚᱠᱚ ᱵᱟᱰᱟᱭᱟ᱾ ᱵᱟᱰᱟᱭᱟᱠᱚ, ᱟᱪᱪᱷᱟ, ᱦᱳᱭ᱾ ᱟᱪᱪᱷᱟ᱾ ᱟᱫᱚ ᱡᱟᱦᱟᱸᱭ ᱜᱤᱫᱽᱨᱟᱹᱭ ᱴᱩᱣᱟᱹᱨ ᱞᱮᱱᱠᱷᱟᱱ ᱚᱠᱟᱨᱮ ᱵᱚᱸᱜᱟ ᱧᱩᱛᱩᱢ ᱧᱟᱢᱟ? ᱦᱟᱛᱚᱢ ᱛᱮᱫ ᱴᱷᱮᱱ ᱠᱷᱚᱱ ᱦᱚᱸ ᱧᱟᱢᱟ᱾ ᱟᱪᱪᱷᱟ᱾ ᱚᱱᱟᱛᱮ ᱩᱱᱠᱩ ᱠᱚ ᱢᱮᱛᱟ ᱠᱚᱣᱟ ᱵᱚᱸᱜᱟ ᱦᱟᱛᱚᱢ᱾ ᱵᱚᱸᱜᱟ ᱦᱟᱛᱚᱢ᱾ ᱚᱱᱟ ᱛᱟᱭᱚᱢ ᱦᱚᱨᱤᱨᱟᱢ ᱢᱩᱨᱢᱩ ᱠᱩᱠᱞᱤ ᱫᱚᱦᱚ ᱟᱠᱟᱫᱟᱭ, ᱜᱚᱢᱠᱮ, ᱨᱟᱺᱰᱤ ᱮᱨᱟ ᱟᱨ ᱦᱮᱣᱮ ᱮᱨᱟ ᱫᱚ ᱚᱠᱚᱭ ᱵᱚᱸᱜᱟ? ᱱᱚᱣᱟ ᱵᱟᱠᱷᱨᱟ ᱛᱮᱢ ᱞᱟᱹᱭ ᱛᱟᱵᱚᱱᱟ᱾ ᱟᱫᱚ ᱱᱚᱣᱟ ᱫᱚ ᱦᱟᱸᱜ ᱢᱟᱜᱽ ᱥᱟᱞᱮ ᱨᱮᱱᱟᱜ ᱵᱟᱠᱷᱮᱲ ᱵᱚᱱ ᱟᱸᱡᱚᱢ ᱟᱠᱟᱫᱟ᱾ ᱟᱪᱪᱷᱟ᱾ ᱡᱮ ᱢᱟ ᱜᱚᱸᱥᱟᱭ ᱢᱟᱨᱟᱝ ᱵᱩᱨᱩ, ᱨᱟᱺᱰᱤ ᱮᱨᱟ ᱦᱮᱢᱮ ᱮᱨᱟ, ᱦᱳᱭ᱾ ᱠᱟᱹᱲᱢᱤ ᱠᱩᱲᱤ ᱜᱩᱛᱨᱩ ᱥᱮᱛᱟ, ᱦᱟᱸᱠ ᱟᱠᱚᱢ ᱫᱚᱢᱚᱱ ᱟᱠᱚᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱫᱚ ᱵᱤᱱᱛᱤ ᱨᱮᱱᱟᱜ ᱠᱟᱛᱷᱟ ᱞᱮᱠᱟ ᱛᱮᱫᱚ ᱥᱟᱞᱚ ᱟᱨ ᱯᱟᱞᱚ ᱵᱟᱨᱭᱟ ᱵᱚᱭᱦᱟ ᱠᱩᱲᱤ ᱠᱤᱱ ᱛᱟᱦᱮᱸ ᱠᱟᱱᱟ᱾ ᱟᱫᱚ ᱩᱱᱠᱤᱱ ᱦᱟᱸᱜ ᱩᱱᱠᱤᱱ ᱵᱟᱹᱲᱤᱡ ᱵᱚᱸᱜᱟ ᱠᱤᱱ ᱥᱮᱵᱟ ᱞᱮᱫ ᱠᱚᱣᱟ᱾ ᱟᱪᱪᱷᱟ, ᱟᱪᱪᱷᱟ᱾ ᱠᱩᱠᱢᱩ ᱛᱮ ᱵᱷᱟᱹᱜᱤ ᱞᱮᱠᱟᱱ ᱠᱚᱲᱟ ᱠᱤᱱ ᱧᱟᱢ ᱞᱮᱫᱮᱭᱟ᱾ ᱟᱨ ᱵᱤᱨ ᱠᱟᱰᱟ, ᱵᱤᱨ ᱥᱚᱥᱨᱚᱡ ᱠᱤᱱ ᱩᱛᱩ ᱟᱫᱮ ᱛᱟᱦᱮᱸᱫ ᱠᱤᱱ, ᱫᱟᱠᱟ ᱟᱫᱮ ᱛᱟᱦᱮᱸᱫ ᱠᱤᱱ᱾ ᱟᱪᱪᱷᱟ᱾ ᱟᱫᱚ ᱩᱱᱠᱩ ᱦᱟᱸᱜ ᱡᱟᱦᱟᱸᱭ ᱵᱟᱹᱲᱤᱡ ᱵᱚᱸᱜᱟ ᱠᱚ ᱥᱮᱵᱟ ᱠᱚᱣᱟ, ᱚᱱᱟᱛᱮ ᱩᱱᱠᱩ ᱜᱮᱠᱚ ᱢᱮᱛᱟ ᱠᱚᱣᱟ ᱦᱮᱢᱮ ᱮᱨᱟ, ᱨᱟᱺᱰᱤ ᱮᱨᱟ᱾ ᱟᱪᱪᱷᱟ᱾ ᱛᱟᱨ ᱢᱟᱱᱮ ᱟᱵᱚ ᱥᱚᱢᱟᱡᱽ ᱨᱮ ᱩᱱᱠᱩ ᱨᱟᱺᱰᱤ ᱟᱭᱳ ᱠᱚᱜᱮ ᱵᱟᱹᱲᱛᱤ ᱠᱟᱭᱛᱮ ᱩᱱᱠᱩ ᱵᱟᱹᱲᱤᱡ ᱵᱚᱸᱜᱟ ᱠᱚᱫᱚ ᱠᱚ ᱥᱮᱵᱟ ᱠᱚᱣᱟ ᱥᱮᱫᱟᱭ ᱡᱩᱜᱽ ᱨᱮᱫᱚ᱾ ᱟᱪᱪᱷᱟ, ᱟᱪᱪᱷᱟ᱾ ᱟᱫᱚ ᱩᱱᱠᱩ ᱡᱟᱦᱟᱸᱭ ᱥᱮᱵᱟ ᱠᱚᱣᱟᱭ, ᱩᱱᱠᱩᱣᱟᱜ ᱜᱩᱱ ᱵᱤᱫᱽᱫᱟᱹ ᱟᱞᱚ ᱠᱷᱟᱴᱟᱜ ᱢᱟ, ᱚᱱᱟᱛᱮ ᱢᱟᱜᱽ ᱵᱚᱸᱜᱟ ᱨᱮ ᱵᱚᱸᱜᱟᱜ ᱥᱚᱢᱚᱭ ᱠᱚ ᱞᱟᱹᱭᱟ ᱡᱮ, ᱨᱟᱺᱰᱤ ᱮᱨᱟ ᱦᱮᱣᱮ ᱮᱨᱟ ᱦᱟᱸᱠ ᱟᱠᱚᱢ ᱫᱚᱢᱚᱱ ᱟᱠᱚᱣᱟᱢ᱾ ᱟᱪᱪᱷᱟ᱾ ᱛᱟᱨ ᱢᱟᱱᱮ ᱦᱟᱱᱮ ᱦᱟᱸᱜ ᱥᱮᱱᱮᱨ ᱡᱟᱹᱞᱤ ᱵᱚᱱ ᱢᱟᱜ ᱟᱹᱜᱩᱭᱮᱫ ᱫᱚ, ᱩᱱ ᱥᱚᱢᱚᱭ ᱡᱮ ᱥᱟᱜᱟᱲ ᱜᱟᱹᱰᱤ ᱠᱮᱬᱮᱡ ᱱᱚᱲᱮᱡ ᱥᱟᱰᱮ ᱞᱮᱱ ᱫᱚ, ᱦᱳᱭ᱾ ᱪᱮᱫᱟᱜ? ᱩᱱ ᱫᱚ ᱢᱟᱨᱟᱝ ᱵᱩᱨᱩᱭ ᱨᱟᱹᱜᱤ ᱞᱮᱱᱟ᱾ ᱚᱱᱟᱛᱮ ᱩᱱᱠᱩ ᱵᱟᱹᱲᱤᱡ ᱵᱚᱸᱜᱟ ᱚᱱᱟ ᱥᱟᱜᱟᱲ ᱜᱟᱹᱰᱤ ᱠᱚ ᱡᱷᱟᱢᱯᱟ ᱞᱮᱱᱟ᱾ ᱟᱨ ᱚᱱᱟ ᱢᱟᱹᱱᱢᱤ ᱛᱮᱵᱚᱱ ᱜᱚᱲᱚ ᱠᱮᱫᱟ ᱪᱮᱫᱟᱜ? ᱢᱟᱨᱟᱝ ᱵᱩᱨᱩᱭ ᱨᱟᱹᱜᱤ ᱞᱮᱱ ᱛᱮᱜᱮ ᱜᱟᱹᱭ ᱠᱟᱰᱟᱭ ᱪᱷᱟᱱ ᱞᱮᱫ ᱠᱚᱣᱟ᱾ ᱪᱷᱟᱱ ᱞᱮᱫ ᱠᱚᱣᱟ᱾ ᱛᱟᱦᱞᱮ ᱩᱱᱠᱩ ᱵᱟᱹᱲᱤᱡ ᱵᱚᱸᱜᱟ ᱥᱩᱡᱳᱜᱽ ᱠᱚ ᱦᱟᱛᱟᱣ ᱟᱠᱟᱫᱟ᱾ ᱛᱚ ᱡᱚᱠᱷᱚᱱ ᱩᱱᱠᱩ ᱵᱟᱹᱲᱤᱡ ᱵᱚᱸᱜᱟ ᱟᱹᱛᱩ ᱛᱮᱠᱚ ᱵᱚᱞᱚᱱ ᱠᱟᱱᱟ ᱥᱟᱜᱟᱲ ᱜᱟᱹᱰᱤ ᱥᱟᱞᱟᱝ ᱛᱮ, ᱩᱱ ᱥᱚᱢᱚᱭ ᱫᱚ ᱠᱤᱱᱛᱩ ᱢᱟᱨᱟᱝ ᱵᱩᱨᱩ ᱜᱮᱭ ᱦᱟᱸ ᱠᱟᱫ ᱠᱚᱣᱟ, ᱵᱟᱝ, ᱵᱟᱝ, ᱚᱱᱛᱮ ᱫᱚ ᱟᱞᱚᱯᱮ ᱪᱟᱞᱟᱜᱼᱟ, ᱟᱞᱚᱯᱮ ᱪᱟᱞᱟᱜᱼᱟ᱾ ᱵᱟᱠᱷᱟᱱ ᱟᱹᱛᱩ ᱵᱟᱹᱲᱤᱡᱚᱜᱼᱟ᱾ ᱦᱳᱭ᱾ ᱚᱱᱮ ᱚᱱᱟᱛᱮ ᱟᱫᱚ ᱠᱚ ᱵᱟᱠᱷᱮᱲ ᱠᱮᱫᱟ ᱛᱟᱭᱚᱢ ᱫᱟᱨᱟᱢ ᱡᱮ, ᱢᱟ ᱜᱚᱸᱥᱟᱭ ᱢᱟᱨᱟᱝ ᱵᱩᱨᱩ, ᱨᱟᱺᱰᱤ ᱮᱨᱟ ᱦᱮᱸ ᱚᱨᱟ, ᱥᱮ ᱠᱟᱹᱲᱢᱤ ᱠᱩᱲᱤ ᱜᱩᱛᱨᱩ ᱥᱮᱛᱟ, ᱟᱪᱪᱷᱟ᱾ ᱦᱟᱸᱠ ᱟᱠᱚᱣᱟᱢ ᱫᱚᱢᱚᱱ ᱟᱠᱚᱣᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱨ ᱢᱟᱱᱮ ᱱᱚᱣᱟ ᱫᱚ ᱪᱮᱫ ᱵᱩᱡᱷᱟᱹᱜ ᱠᱟᱱᱟ? ᱥᱩᱥᱤ ᱢᱩᱡᱷᱤ ᱠᱟᱛᱷᱟ ᱫᱚ, ᱠᱟᱹᱲᱢᱤ ᱠᱩᱲᱤ ᱨᱮᱦᱚᱸ ᱜᱩᱛᱨᱩ ᱥᱮᱛᱟ ᱵᱩᱡᱷᱟᱹᱜ ᱠᱟᱱᱟ, ᱟᱨ ᱨᱟᱺᱰᱤ ᱮᱨᱟ ᱦᱮᱸ ᱚᱨᱟ᱾ ᱛᱟᱨ ᱢᱟᱱᱮ ᱡᱟᱦᱟᱸᱭ ᱨᱮᱱ, ᱡᱟᱦᱟᱸ ᱚᱲᱟᱜ ᱨᱮ ᱦᱮᱨᱮᱞ ᱵᱟᱹᱱᱩᱜ ᱠᱚᱣᱟ, ᱟᱭᱳ ᱦᱚᱲ ᱠᱚ ᱜᱟᱹᱞᱤᱢ ᱠᱟᱱᱟ, ᱩᱱᱠᱩ ᱜᱮ ᱚᱱᱠᱟᱱ ᱵᱚᱸᱜᱟ ᱠᱚ ᱥᱮᱵᱟ ᱠᱚᱣᱟ᱾ ᱟᱪᱪᱷᱟ, ᱟᱪᱪᱷᱟ᱾ ᱚᱱᱟᱛᱮ ᱞᱟᱦᱟ ᱵᱤᱫᱟᱹᱞ ᱧᱮᱞ ᱟᱠᱟᱫᱟ, ᱡᱟᱱ ᱵᱟᱪᱷᱟᱱ ᱠᱚ ᱩᱱᱠᱩ ᱨᱟᱺᱰᱤ ᱟᱭᱳ ᱜᱮ ᱵᱟᱹᱲᱛᱤ ᱠᱚ ᱠᱚᱴᱟ ᱵᱟᱪᱷᱟᱣ ᱠᱚ ᱛᱟᱦᱮᱸᱫ᱾ ᱟᱪᱪᱷᱟ, ᱟᱪᱪᱷᱟ᱾ ᱚᱱᱟᱛᱮ ᱚᱱᱟ ᱦᱮᱸ ᱮᱨᱟ ᱨᱟᱺᱰᱤ ᱨᱮ ᱠᱟᱛᱷᱟ ᱞᱟᱹᱭ ᱠᱟᱱᱟ, ᱩᱱᱠᱩ ᱫᱚ ᱰᱟᱹᱱ ᱵᱚᱸᱜᱟ ᱠᱟᱱᱟ ᱠᱚ᱾ ᱟᱪᱪᱷᱟ, ᱟᱪᱪᱷᱟ, ᱟᱪᱪᱷᱟ᱾ ᱚᱱᱟ ᱛᱟᱭᱚᱢ ᱢᱟᱱᱥᱤᱝ ᱥᱚᱨᱮᱱ ᱠᱩᱠᱞᱤ ᱫᱚᱦᱚ ᱟᱠᱟᱫᱟᱭ ᱡᱮ, ᱜᱚᱢᱠᱮ, ᱞᱟᱜ ᱟᱱ ᱪᱷᱩᱨᱤ ᱟᱨ ᱨᱚᱜ ᱟᱱ ᱠᱷᱟᱨᱯᱟ ᱫᱚ ᱪᱮᱫ ᱠᱟᱱᱟ? ᱱᱚᱣᱟ ᱵᱟᱠᱷᱨᱟ ᱛᱮᱢ ᱞᱟᱹᱭ ᱛᱟᱵᱚᱱᱟ᱾ ᱟᱹᱰᱤ ᱪᱮᱦᱨᱟ ᱠᱟᱛᱷᱟ ᱠᱟᱱᱟ, ᱱᱚᱣᱟ ᱫᱚ ᱟᱹᱰᱤ ᱢᱟᱨᱮ ᱠᱟᱛᱷᱟ ᱠᱟᱱᱟ᱾ ᱦᱳᱭ, ᱦᱳᱭ᱾ ᱟᱫᱚ ᱱᱚᱣᱟ ᱫᱚ ᱱᱟᱦᱟᱜ ᱡᱚᱠᱷᱚᱱ ᱵᱟᱹᱦᱩ ᱧᱮᱞ ᱠᱚ ᱦᱤᱡᱩᱜᱼᱟ, ᱠᱤᱝᱵᱟ ᱡᱟᱶᱟᱭ ᱧᱮᱞ ᱠᱚ ᱦᱤᱡᱩᱜᱼᱟ, ᱟᱪᱪᱷᱟ᱾ ᱟᱫᱚ ᱩᱱ ᱥᱚᱢᱚᱭ ᱠᱚ ᱨᱚᱲᱟ ᱡᱮ, ᱞᱟᱜ ᱟᱱ ᱴᱩᱴᱤ᱾ ᱴᱩᱴᱤ᱾ ᱟᱨ ᱪᱮᱫ ᱮᱢ ᱞᱟᱹᱭ ᱠᱮᱫᱟ? ᱞᱟᱜ ᱟᱱ ᱪᱷᱩᱨᱤ᱾ ᱦᱳᱭ, ᱦᱳᱭ᱾ ᱟᱨ ᱚᱠᱟ ᱨᱮᱫᱚ ᱟᱸᱡᱚᱢ ᱠᱟᱱᱟ ᱞᱟᱜ ᱟᱱ ᱪᱩᱴᱤ᱾ ᱟᱪᱪᱷᱟ᱾ ᱟᱫᱚ ᱱᱚᱣᱟ ᱥᱮᱸᱫᱽᱨᱟ ᱠᱟᱨᱠᱟ ᱛᱮ ᱧᱮᱞ ᱦᱩᱭᱱᱟ, ᱵᱟᱰᱟᱭ ᱦᱩᱭᱱᱟ ᱡᱮ ᱚᱠᱟᱴᱟᱜ ᱴᱷᱤᱠᱟ, ᱪᱷᱩᱨᱤ ᱥᱮ ᱴᱩᱴᱤ ᱥᱮ ᱪᱩᱴᱤ᱾ ᱟᱪᱪᱷᱟ᱾ ᱠᱤᱱᱛᱩ ᱱᱚᱣᱟ ᱨᱮ ᱵᱟᱰᱟᱭᱮᱱᱟ ᱡᱮ ᱵᱟᱝᱟ, ᱞᱟᱜ ᱟᱱ ᱪᱩᱴᱤ ᱜᱮ ᱴᱷᱤᱠᱟ᱾ ᱪᱩᱴᱤ ᱜᱮ ᱴᱷᱤᱠᱟ᱾ ᱞᱟᱜ ᱟᱱ ᱠᱷᱟᱨᱯᱟ᱾ ᱛᱟᱨ ᱢᱟᱱᱮ ᱯᱟᱹᱦᱤᱞ ᱫᱚ ᱠᱟᱴ ᱨᱮᱱᱟᱜ ᱠᱷᱚᱲᱚᱢ ᱠᱚ ᱵᱮᱱᱟᱣᱮᱫ ᱛᱟᱦᱮᱸᱫ᱾ ᱟᱪᱪᱷᱟ, ᱟᱪᱪᱷᱟ᱾ ᱫᱟᱨᱮ ᱜᱮᱫ ᱠᱟᱛᱮ, ᱞᱟᱜ ᱠᱟᱛᱮ ᱚᱱᱟ ᱪᱩᱴᱤ ᱠᱚ ᱵᱮᱱᱟᱣ ᱛᱟᱦᱮᱸᱫ᱾ ᱡᱟᱦᱟᱸ ᱫᱚᱠᱚ ᱞᱟᱹᱭᱟ ᱠᱷᱚᱲᱚᱢ᱾ ᱤᱱᱟᱹ ᱛᱟᱭᱱᱚᱢ ᱠᱷᱟᱨᱯᱟ, ᱢᱟᱱᱮ ᱚᱱᱟ ᱴᱟᱭᱟᱨ ᱨᱮᱱᱟᱜ ᱡᱩᱛᱟᱹ ᱠᱚ ᱵᱮᱱᱟᱣ ᱞᱮᱫᱟ᱾ ᱟᱪᱪᱷᱟ᱾ ᱟᱫᱚ ᱚᱱᱮ ᱚᱱᱟ ᱠᱟᱛᱷᱟ ᱜᱮ, ᱟᱨ ᱵᱚᱦᱚᱜ ᱯᱮᱨᱮᱡ ᱛᱚᱨᱚᱡ ᱫᱤᱯᱤᱞ ᱠᱟᱛᱮ ᱠᱚ ᱦᱮᱡ ᱟᱠᱟᱱᱟ᱾ ᱛᱟᱨ ᱢᱟᱱᱮ ᱡᱟᱦᱟᱸᱭ ᱠᱚ ᱦᱮᱡ ᱟᱠᱟᱱᱟ, ᱩᱱᱠᱩ ᱯᱮᱲᱟ ᱥᱟᱦᱮᱵ, ᱩᱱᱠᱩ ᱫᱚ ᱟᱹᱰᱤ ᱥᱟᱺᱜᱤᱧ ᱠᱷᱚᱱ ᱠᱚ ᱦᱮᱡ ᱟᱠᱟᱱᱟ, ᱡᱩᱛᱟᱹ ᱦᱚᱨᱚᱜ ᱠᱟᱛᱮ ᱠᱚ ᱦᱮᱡ ᱟᱠᱟᱱᱟ᱾ ᱟᱪᱪᱷᱟ᱾ ᱢᱟᱱᱮ ᱨᱟᱡᱽ ᱞᱮᱠᱟ ᱨᱚᱸᱫᱮ ᱵᱚᱸᱫᱮ ᱥᱟᱡᱟᱣ ᱠᱟᱛᱮ᱾ ᱟᱫᱚ ᱚᱱᱮ ᱚᱱᱟ ᱨᱮᱜᱮ ᱚᱱᱟ ᱞᱟᱜ ᱟᱱ ᱪᱩᱴᱤ ᱟᱨ ᱨᱚᱜ ᱟᱱ ᱠᱷᱟᱨᱯᱟ ᱫᱚᱠᱚ ᱵᱮᱵᱚᱦᱟᱨ ᱟᱠᱟᱫᱟ᱾ ᱟᱪᱪᱷᱟ, ᱟᱪᱪᱷᱟ᱾ ᱚᱱᱟ ᱡᱩᱛᱟᱹ ᱵᱩᱡᱷᱟᱹᱜᱼᱟ᱾ ᱡᱩᱛᱟᱹ ᱵᱩᱡᱷᱟᱹᱜᱼᱟ᱾ ᱴᱷᱤᱠ ᱜᱮᱭᱟ, ᱛᱟᱦᱚᱞᱮ ᱟᱹᱰᱤ ᱪᱮᱦᱨᱟ ᱛᱮᱦᱮᱧᱟᱜ ᱠᱩᱠᱞᱤ ᱨᱮᱱᱟᱜ ᱛᱮᱞᱟ ᱠᱚᱦᱚᱸ ᱜᱩᱨᱩ ᱵᱟᱵᱟᱭ ᱮᱢᱟᱫ ᱵᱚᱱᱟ᱾ ᱜᱩᱨᱩ ᱵᱟᱵᱟ ᱦᱚᱸ ᱥᱟᱭ ᱥᱟᱭ ᱥᱟᱨᱦᱟᱣ᱾ ᱟᱨ ᱧᱮᱧᱮᱞᱤᱭᱟᱹ ᱠᱚᱦᱚᱸ ᱱᱚᱣᱟ ᱡᱟᱦᱟᱸᱭ ᱱᱚᱣᱟ ᱵᱷᱤᱰᱤᱭᱳ ᱠᱚᱯᱮ ᱧᱮᱞᱮᱫ ᱛᱟᱵᱚᱱᱟ, ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱫᱚ ᱮᱠᱟᱞ ᱟᱞᱚ ᱯᱮ ᱦᱤᱲᱤᱧ ᱛᱟᱵᱚᱱᱟ᱾ ᱥᱟᱶᱛᱮ ᱠᱩᱠᱞᱤ ᱠᱚ ᱵᱷᱮᱡᱟᱭ ᱛᱟᱵᱚᱱ ᱯᱮ᱾ ᱢᱟ ᱛᱟᱦᱚᱞᱮ ᱫᱚᱦᱲᱟ ᱛᱮ ᱜᱩᱨᱩ ᱵᱟᱵᱟ ᱦᱚᱸ ᱡᱚᱦᱟᱨ ᱪᱟᱞ ᱠᱟᱛᱮ ᱥᱮ ᱟᱯᱮ ᱠᱚᱦᱚᱸ ᱡᱚᱦᱟᱨ ᱪᱟᱞ ᱠᱟᱛᱮ ᱦᱮᱸ, ᱥᱟᱱᱟᱢ ᱠᱚᱜᱮ ᱡᱚᱦᱟᱨ, ᱡᱚᱦᱟᱨ᱾ ᱦᱮᱸ, ᱵᱤᱫᱟᱹᱭ ᱦᱟᱛᱟᱣ ᱦᱩᱭᱩᱜ ᱠᱟᱱᱟ᱾ ᱢᱟ ᱥᱟᱱᱟᱢ ᱠᱚᱜᱮ ᱡᱚᱦᱟᱨ᱾